ᱡᱚᱫᱤ ᱴᱨᱟᱥᱴ ᱫᱚ ᱦᱚᱞᱟ ᱢᱟᱫᱷᱮᱨ ᱵᱮᱨᱮᱫ ᱟᱠᱟᱱᱟ, ᱴᱨᱟᱥᱴ ᱢᱟᱲᱟᱝ ᱨᱮ ᱰᱟᱸᱰᱵᱩᱥ ᱟᱹᱛᱩ ᱨᱮ ᱟᱹᱰᱤ ᱢᱟᱨᱟᱝ ᱠᱞᱟᱵᱽ ᱢᱮᱱᱟᱜᱼᱟ, ᱠᱚᱢᱚᱴ ᱛᱟᱠᱚ ᱢᱮᱱᱟᱜᱼᱟ, ᱩᱱᱠᱩ ᱠᱚ ᱠᱟᱹᱢᱤ ᱢᱟᱥᱮ, ᱩᱱᱠᱩ ᱠᱚ ᱠᱚᱨᱟᱣ ᱢᱟᱥᱮ᱾ ᱡᱚᱛᱚ ᱜᱮ ᱯᱩᱭᱥᱟᱹ ᱴᱟᱠᱟ ᱪᱮᱛᱟᱱ ᱨᱮᱫᱚ ᱟᱯᱮ ᱜᱮᱯᱮ ᱛᱟᱦᱮᱸ ᱞᱮᱱᱟ ᱴᱷᱤᱠᱮᱢ ᱵᱩᱡᱷᱟᱹᱣᱟ, ᱢᱟᱱᱮ ᱟᱢᱮᱢ ᱛᱟᱦᱮᱸ ᱞᱮᱱᱟ ᱴᱷᱤᱠᱮᱢ ᱵᱩᱡᱷᱟᱹᱣᱮᱜᱼᱟ᱾ ᱟᱢ ᱛᱟᱦᱮᱱ ᱚᱛᱤ ᱜᱮ ᱡᱚᱨᱩᱨᱤᱭᱟ᱾ ᱩᱱᱤ ᱢᱮᱱᱮᱜᱼᱟᱭ, ᱟᱨᱦᱚᱸ ᱱᱚᱣᱟ ᱟᱨᱳᱯ ᱮ ᱞᱟᱜᱟᱣ ᱠᱟᱜᱼᱟ ᱡᱮ ᱟᱥᱮᱠᱟ ᱨᱮ ᱡᱮ ᱵᱟᱝᱟ ᱚᱲᱟᱜ, 10 ᱞᱟᱠᱷ ᱴᱟᱠᱟ ᱨᱮᱭᱟᱜ ᱚᱲᱟᱜ, ᱚᱱᱟ ᱨᱮᱭᱟᱜ ᱦᱤᱥᱟᱹᱵ ᱵᱟᱠᱚ ᱫᱮᱠᱷᱟᱣᱮᱜᱼᱟ᱾ ᱭᱟ, ᱯᱩᱭᱥᱟᱹ ᱚᱠᱚᱭ ᱮᱢ ᱟᱠᱟᱫ ᱩᱱᱤ ᱦᱤᱥᱟᱹᱵ ᱜᱮᱠᱚ ᱠᱚᱭᱟ, ᱩᱱᱤ ᱫᱚ ᱚᱞᱨᱮᱰᱤ ᱮᱢ ᱪᱟᱵᱟ ᱟᱠᱟᱱᱟ ᱦᱤᱥᱟᱹᱵ ᱠᱚᱫᱚ᱾ ᱤᱱᱟᱹ ᱛᱟᱭᱚᱢ ᱫᱚ ᱱᱤᱛᱚᱜ ᱡᱩᱫᱤ ᱵᱤᱥᱛᱤ ᱵᱟᱰᱟᱭ ᱥᱟᱱᱟᱢᱟ, ITDA ᱢᱮᱛᱟᱭ ᱢᱮ, ITDA ᱵᱮᱱᱟᱣᱟᱭ, ᱩᱱᱤ ᱵᱮᱱᱟᱣᱮᱜᱼᱟᱭ᱾ ᱢᱤᱫᱴᱟᱝ ᱠᱟᱛᱷᱟ, ᱢᱚᱫᱚᱱ ᱢᱳᱦᱚᱱ ᱥᱚᱨᱮᱱ ᱜᱚᱢᱠᱮ ᱢᱤᱫ ᱞᱮᱛᱟᱲ ᱥᱳᱥᱟᱭᱴᱤ ᱪᱮᱛᱟᱱ ᱨᱮ ᱵᱤᱥᱨᱩᱝᱠᱷᱚᱞᱟ ᱥᱨᱤᱥᱴᱤ ᱨᱤᱱᱤᱡ ᱠᱟᱱᱟᱭ᱾ ᱤᱠᱷᱟᱹᱱ ᱢᱤᱫᱴᱟᱝ ᱜᱟᱱ ᱚᱞᱪᱤᱠᱤ ᱜᱤᱫᱽᱨᱟᱹ ᱫᱚ ᱵᱟᱭ ᱥᱮᱪᱮᱫ ᱟᱠᱟᱫ ᱠᱚᱣᱟ᱾ ᱤᱵᱷᱤᱱ ᱟᱡ ᱨᱤᱱ ᱜᱤᱫᱽᱨᱟᱹ ᱦᱚᱸ ᱡᱩᱫᱤ ᱚᱞᱪᱤᱠᱤ ᱠᱚ ᱵᱟᱲᱟᱭᱟ ᱪᱮ ᱵᱟᱝᱟ, ᱥᱟᱱᱛᱟᱲ ᱦᱚᱸ ᱵᱷᱟᱹᱜᱤ ᱠᱚ ᱵᱟᱲᱟᱭᱟ ᱪᱮ ᱵᱟᱝᱟ᱾ ᱪᱟᱹᱠᱨᱤ ᱯᱤᱨᱤᱭᱚᱰ ᱨᱮ ᱢᱤᱫᱴᱟᱝ ᱜᱟᱱ ᱥᱠᱩᱞ ᱦᱚᱸ ᱵᱟᱭ ᱪᱟᱞᱟᱣ ᱟᱠᱟᱱᱟ, ᱚᱞ ᱤᱛᱩᱱ ᱟᱥᱲᱟ ᱦᱚᱸ ᱵᱟᱭ ᱵᱮᱨᱮᱫ ᱟᱠᱟᱫᱼᱟ᱾ ᱱᱤᱛᱚᱜ ᱨᱤᱴᱟᱭᱟᱨᱰ ᱠᱟᱛᱮ ᱦᱟᱹᱱᱤᱭᱟᱜ ᱵᱩᱨᱥᱤ ᱯᱷᱮᱲᱟᱣ, ᱱᱟᱹᱭᱟᱜ ᱵᱩᱨᱥᱤ ᱯᱷᱮᱲᱟᱣ, ᱚᱱᱟ ᱠᱟᱹᱢᱤ ᱨᱮ ᱢᱮᱱᱟᱜ ᱟᱠᱟᱫᱮᱭᱟ᱾ ᱢᱟᱱᱮ ᱵᱩᱨᱥᱤ ᱯᱷᱮᱲᱟᱣ ᱪᱚᱠᱠᱚᱨ ᱨᱮᱜᱮ ᱢᱮᱱᱟᱜ ᱟᱠᱟᱫᱮᱭᱟ᱾ ᱟᱨ ᱱᱩᱭ ᱫᱚ ᱥᱚᱞᱩᱥᱚᱱ ᱫᱚ ᱵᱟᱭ ᱫᱚᱨᱠᱟᱨᱚᱜ ᱠᱟᱱᱟ᱾ ᱥᱚᱞᱩᱥᱚᱱ ᱫᱚ ᱡᱟᱦᱟᱱ ᱠᱷᱮᱛᱨᱮ ᱨᱮᱜᱮ ᱵᱟᱭ ᱫᱚᱨᱠᱟᱨᱚᱜ ᱠᱟᱱᱟ᱾ ᱵᱤᱥᱨᱩᱝᱠᱷᱚᱞᱟ ᱥᱨᱤᱥᱴᱤ, ᱡᱟᱦᱟᱸᱭᱮᱱ ᱜᱮ, ᱡᱷᱟᱢᱞᱟᱭᱮᱱ ᱜᱮ, ᱵᱟᱥ, ᱡᱷᱟᱢᱞᱟ ᱵᱮᱱᱟᱣᱤᱡ ᱠᱟᱱᱟᱭ, ᱥᱚᱞᱩᱥᱚᱱ ᱵᱮᱱᱟᱣᱤᱡ ᱫᱚ ᱵᱟᱝ ᱠᱟᱱᱟ᱾ ᱡᱩᱫᱤ ᱥᱚᱞᱩᱥᱚᱱ ᱦᱩᱱᱟᱹᱝ ᱮ ᱠᱷᱚᱡᱟ, ᱮᱱᱠᱷᱟᱱ ᱫᱚ ᱦᱩᱱᱟᱹᱝᱚᱜ ᱱᱤᱛᱚᱜ ᱡᱟᱦᱟᱸ ᱟᱥᱮᱠᱟ ᱨᱮᱠᱚ ᱠᱟᱹᱢᱤ ᱠᱟᱱ ᱫᱚ ᱠᱟᱹᱢᱤᱭᱟᱹ ᱠᱚ, ᱚᱠᱚᱭ ᱡᱩᱫᱤ ᱴᱤᱪᱟᱨᱥᱤᱯ ᱟᱭ, ᱚᱠᱚᱭ ᱡᱩᱫᱤ ᱴᱤᱪᱟᱨ ᱠᱟᱱᱟᱭ, ᱚᱠᱚᱭ ᱡᱩᱫᱤ ᱴᱤᱪᱟᱨ ᱠᱟᱱᱟᱭ, ᱮᱱᱠᱷᱟᱱ ᱫᱚ ᱩᱱᱤ ᱟᱠᱚᱭᱤᱡ ᱥᱩᱯᱨᱤᱢᱳ, ᱢᱟᱱᱮ BO ᱴᱷᱮᱱ ᱪᱤᱴᱷᱤ ᱵᱷᱮᱡᱟᱭᱮᱜᱼᱟᱭ ᱡᱮ ᱵᱟᱝᱟ ᱯᱷᱟᱞᱱᱟ, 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 ᱯᱷᱟᱞᱱᱟᱭ ᱱᱚᱝᱠᱟᱱ ᱠᱟᱱᱟ, ᱦᱟᱱᱠᱟᱱ ᱠᱟᱱᱟ, ᱱᱚᱣᱟ ᱪᱤᱴᱷᱤ ᱮᱢᱟᱭ ᱢᱮ᱾ ᱡᱟᱦᱟᱸᱭ ᱨᱮᱵᱷᱤᱱᱤᱭᱩ ᱨᱮ ᱪᱟᱹᱠᱨᱤ ᱠᱟᱱᱟᱭ, ᱩᱱᱤ ᱟᱡ ᱛᱚᱦᱥᱤᱞᱫᱟᱨ ᱮ ᱵᱷᱮᱡᱟᱭ ᱠᱟᱱᱟ᱾ ᱡᱟᱦᱟᱸᱭ ᱠᱚᱞᱮᱡᱽ ᱨᱮ ᱪᱟᱹᱠᱨᱤ ᱠᱟᱱᱟᱭ, ᱩᱱᱤ ᱯᱨᱤᱱᱥᱤᱯᱟᱞ ᱮ ᱵᱷᱮᱡᱟᱭ ᱠᱟᱱᱟ, ᱟᱡ ᱫᱚ ᱰᱟᱭᱨᱮᱠᱴ ᱫᱚ ᱵᱟᱭ ᱵᱷᱮᱡᱟᱭ ᱠᱟᱱᱟ᱾ ᱭᱟ, ᱫᱚᱢ ᱛᱟᱢ ᱢᱮᱱᱟᱜ ᱜᱮ ᱫᱚ, ᱫᱚᱢ ᱦᱩᱱᱟᱹᱝ ᱵᱟᱭ ᱛᱟᱦᱮᱱ ᱠᱷᱟᱱ ᱫᱚ ᱦᱩᱱᱟᱹᱝ ᱱᱩᱱᱟᱹᱜ ᱫᱚ ᱪᱮᱫ ᱮᱢ ᱦᱟᱱᱟ ᱵᱷᱤᱞᱠᱤ ᱵᱷᱟᱠᱟᱨ ᱵᱟᱲᱟᱭᱮᱜᱼᱟ? ᱩᱱᱟᱹᱜ ᱜᱮ ᱡᱩᱫᱤ ᱦᱩᱱᱟᱹᱝ ᱥᱟᱱᱟ ᱛᱟᱢ ᱢᱮᱱᱟᱜᱼᱟ ᱜᱟᱞᱢᱟᱨᱟᱣ ᱨᱮᱭᱟᱜ, ᱚᱲᱟᱜ ᱪᱟᱞᱟᱣ ᱠᱟᱛᱮᱢ ᱜᱟᱞᱢᱟᱨᱟᱣ ᱫᱟᱲᱮᱭᱟᱠᱚᱣᱟ᱾ ᱡᱩᱫᱤ ᱚᱯᱷᱤᱥ ᱵᱟᱢ ᱦᱤᱡᱩᱜ ᱠᱟᱱ ᱠᱷᱟᱱ, ᱚᱲᱟᱜ ᱪᱟᱞᱟᱣ ᱠᱟᱛᱮᱢ ᱜᱟᱞᱢᱟᱨᱟᱣ ᱫᱟᱲᱮᱭᱟᱠᱚᱣᱟ᱾ ᱚᱲᱟᱜ ᱨᱮᱫᱚ ᱪᱮᱫ ᱮᱢ ᱵᱚᱛᱚᱨᱚᱜ ᱠᱟᱱᱟ? ᱠᱟᱹᱯᱤᱭᱟᱹ ᱛᱮᱠᱚ ᱛᱟᱬᱟᱜ ᱟᱠᱟᱣᱟᱫ ᱢᱮᱭᱟ? ᱵᱟᱝᱟ, ᱟᱢ ᱩᱱᱟᱹᱜ ᱫᱚ ᱩᱱᱠᱩ ᱵᱟᱠᱚ ᱦᱤᱥᱟᱹᱦᱟ, ᱟᱢ ᱤᱱᱟᱹᱜ ᱫᱚ ᱩᱱᱠᱩ ᱵᱟᱠᱚ ᱥᱩᱭᱟᱹᱦᱟ, ᱵᱟᱠᱚ ᱥᱤᱸᱰᱟᱹᱝᱟ᱾ ᱵᱩᱡᱷᱟᱹᱣ ᱠᱮᱜ ᱟᱢ ᱪᱮ? ᱪᱟᱹᱠᱨᱤ ᱞᱮᱜ ᱟᱢ, ᱥᱟᱦᱤᱛᱛᱚ ᱮᱠᱟᱰᱮᱢᱤ ᱨᱮᱢ ᱛᱟᱦᱮᱸ ᱠᱟᱱᱟ, ᱟᱞᱚᱢ ᱵᱷᱟᱹᱵᱤᱭᱟ ᱡᱮ ᱟᱹᱰᱤ ᱢᱟᱨᱟᱝ ᱦᱚᱲ ᱠᱟᱱᱟᱢ ᱢᱮᱱᱛᱮ ᱫᱚ᱾ ᱟᱞᱚᱢ ᱵᱷᱟᱹᱵᱤᱭᱟ᱾ ᱚᱞᱪᱤᱠᱤ ᱪᱮᱛᱟᱱ ᱨᱮᱫᱚ ᱨᱚ ᱵᱚᱦᱚᱜ ᱤᱱᱥᱟᱹᱲ ᱟᱢᱟᱜ ᱫᱚᱢ ᱵᱟᱹᱱᱩᱜ ᱛᱟᱢᱟ᱾ ᱟᱞᱮ ᱢᱮᱛᱟᱞᱮ ᱢᱟᱨᱫᱟᱱ, ᱫᱟᱠᱟ ᱯᱚᱴᱚᱢ ᱠᱟᱛᱮ ᱜᱚᱴᱟ ᱳᱰᱤᱥᱟ ᱡᱟᱠᱟᱛ ᱞᱮ ᱫᱟᱬᱟ ᱟᱠᱟᱜᱼᱟ, ᱵᱟᱲᱟᱭᱟᱢ? ᱫᱟᱠᱟ ᱯᱚᱴᱚᱢ ᱠᱟᱛᱮ, ᱚᱲᱟᱜ ᱨᱮᱭᱟᱜ ᱫᱟᱠᱟ ᱯᱚᱴᱚᱢ ᱠᱟᱛᱮ ᱳᱰᱤᱥᱟ ᱡᱟᱠᱟᱛ ᱫᱟᱬᱟ ᱠᱟᱛᱮ ᱚᱞᱪᱤᱠᱤ ᱟᱥᱲᱟ ᱞᱮ ᱵᱮᱨᱮᱫ ᱟᱠᱟᱫ, ᱵᱨᱟᱧᱪ ᱟᱥᱮᱠᱟ ᱞᱮ ᱵᱮᱨᱮᱫ ᱟᱠᱟᱫ, ᱟᱨ ᱯᱨᱚᱛᱮᱠ ᱯᱤᱲ ᱵᱮᱞ ᱞᱮ ᱵᱮᱨᱮᱫ ᱟᱠᱟᱫ ᱠᱚᱣᱟ᱾ ᱟᱢᱟᱜ ᱫᱚᱢ ᱛᱟᱢ ᱢᱮᱱᱟᱜᱼᱟ? ᱢᱤᱫᱴᱟᱝ ᱜᱟᱱ ᱯᱤᱲᱮᱢ ᱪᱮᱸᱜᱷᱟ ᱵᱤᱰᱟᱹᱣ ᱟᱠᱟᱫ ᱠᱚᱣᱟ? ᱢᱤᱫᱴᱟᱝ ᱜᱟᱱ ᱟᱹᱛᱩ ᱡᱟᱦᱟᱸ ᱵᱟᱨ ᱯᱟᱹᱴᱤᱭᱟᱹ ᱠᱟᱱᱟ, ᱢᱤᱫᱴᱷᱮᱱ ᱵᱤᱰᱟᱹᱣ ᱟᱠᱟᱫ ᱠᱚᱣᱟ? ᱫᱚᱜᱽᱞᱟ ᱥᱟᱱᱛᱟᱲ, 100% ᱫᱚᱜᱽᱞᱟ ᱢᱚᱫᱚᱱ ᱢᱳᱦᱚᱱ ᱥᱚᱨᱮᱱ, 100% ᱫᱚᱜᱽᱞᱟᱭᱤᱡ ᱠᱟᱱᱟᱢ ᱟᱢ ᱫᱚ᱾ ᱫᱟᱠᱟ ᱯᱚᱴᱚᱢ ᱠᱟᱛᱮ, ᱚᱲᱟᱜ ᱨᱮᱭᱟᱜ ᱫᱟᱠᱟ ᱯᱚᱴᱚᱢ ᱠᱟᱛᱮ ᱥᱟᱭ ᱥᱟᱭ ᱟᱥᱲᱟ ᱞᱮ ᱵᱮᱨᱮᱫ ᱟᱠᱟᱫ, ᱵᱟᱲᱟᱭᱟᱢ? ᱢᱤᱫ ᱫᱷᱟᱣ ᱚᱰᱚᱠ ᱨᱮ ᱢᱤᱢᱤᱫ ᱪᱟᱸᱫᱚ ᱵᱟᱵᱟᱨ ᱪᱟᱸᱫᱚ ᱞᱮ ᱛᱟᱦᱮᱸ ᱟᱠᱟᱱᱟ ᱵᱟᱨᱦᱮ ᱨᱮᱜᱮ, ᱵᱟᱲᱟᱭᱟᱢ? ᱵᱟᱹᱫᱽ ᱨᱮ ᱛᱟᱞᱮ ᱦᱩᱲᱩ ᱠᱚ ᱚᱢᱚᱱ ᱟᱠᱟᱱᱟ ᱤᱨᱩᱜ ᱵᱟᱹᱜᱤ ᱠᱟᱛᱮ, ᱵᱟᱲᱟᱭᱟᱢ? ᱚᱱᱟ ᱨᱮᱭᱟᱜ ᱠᱷᱚᱛᱤ ᱯᱩᱨᱚᱱ ᱚᱠᱚᱭ ᱮᱢᱚᱜᱼᱟ? ᱟᱞᱮ ᱩᱱᱟᱹᱜ ᱜᱮᱞᱮ ᱢᱩᱨᱠᱷᱩᱣᱟ᱾ ᱟᱢ ᱫᱚᱢ ᱪᱟᱹᱠᱨᱤ ᱡᱚᱝᱟ, ᱟᱢ ᱫᱚ ᱴᱟᱠᱟᱢ ᱟᱛᱟᱝ ᱡᱚᱝᱟ, ᱟᱞᱮ ᱩᱱᱟᱹᱜ ᱜᱮᱞᱮ ᱵᱚᱠᱟᱦᱟ᱾ ᱟᱞᱮ ᱡᱟᱹᱛᱤ ᱥᱟᱶᱛᱟ ᱨᱮᱞᱮ ᱪᱷᱩᱴᱟᱹᱣ ᱠᱚᱜᱼᱟ ᱟᱨ ᱞᱮ ᱫᱟᱬᱟᱱᱟ, ᱟᱨ ᱵᱟᱹᱫᱽ ᱨᱮ ᱦᱩᱲᱩ ᱛᱟᱞᱮ ᱟᱝᱠᱩᱨᱚᱜᱼᱟ, ᱚᱢᱚᱱᱚᱜᱼᱟ, ᱫᱟᱜ ᱨᱮ ᱡᱚᱵᱮ ᱠᱚᱜᱼᱟ᱾ ᱩᱱᱟᱹᱜ ᱜᱮᱞᱮ ᱵᱚᱠᱟᱦᱟ᱾ ᱦᱮᱸ? ᱜᱷᱟᱱᱮ ᱜᱷᱟᱱᱮ ᱵᱤᱥᱨᱩᱝᱠᱷᱚᱞᱟᱢ ᱥᱨᱤᱥᱴᱤᱭᱮᱜᱼᱟ, ᱜᱷᱟᱱᱮ ᱜᱷᱟᱱᱮ ᱯᱨᱚᱵᱞᱮᱢ ᱮᱢ ᱚᱰᱚᱠᱮᱜᱼᱟ᱾ ᱟᱢ ᱵᱟᱵᱟᱣᱟᱜ ᱠᱟᱱᱟ ᱟᱥᱮᱠᱟ ᱫᱚ? ᱪᱮ ᱤᱧ ᱵᱟᱵᱟᱣᱟᱜ ᱦᱚᱸ ᱵᱟᱝ ᱠᱟᱱᱟ᱾ ᱜᱚᱢᱠᱮ ᱠᱟᱱᱟᱢ, ᱮᱡᱩᱠᱮᱴᱮᱰ ᱦᱚᱲ ᱠᱟᱱᱟᱢ, ᱥᱚᱞᱩᱥᱚᱱ ᱨᱮᱭᱟᱜ ᱨᱟᱥᱛᱟ ᱟᱹᱰᱤ ᱜᱟᱱ ᱜᱮ ᱢᱮᱱᱟᱜᱼᱟ᱾ ᱱᱩᱱᱟᱹᱜ ᱫᱩᱠ ᱫᱚ ᱵᱟᱭ ᱵᱩᱡᱷᱟᱹᱣ ᱦᱩᱭᱩᱜᱼᱟ ᱜᱚᱢᱠᱮ᱾ ᱟᱢ ᱯᱮᱯᱚᱨ ᱨᱮᱢ ᱰᱤᱠᱞᱟᱥᱚᱱᱮᱜᱼᱟ, ᱠᱟᱛᱷᱟᱢ ᱵᱟᱨᱦᱮᱜᱼᱟ, ᱟᱥᱮᱠᱟᱢ ᱵᱚᱫᱱᱟᱢᱮᱜᱼᱟ᱾ ᱦᱚᱸ, ᱥᱩᱱᱫᱚᱨᱮ ᱠᱷᱟᱨᱟᱯ ᱠᱟᱱᱟ, ᱥᱩᱱᱫᱚᱨ ᱵᱚᱫᱱᱟᱢᱮᱢ᱾ ᱯᱨᱮᱥᱤᱰᱮᱱᱴ ᱮ ᱠᱷᱟᱨᱟᱯ ᱠᱟᱱᱟ, ᱯᱨᱮᱥᱤᱰᱮᱱᱴ ᱢᱮᱛᱟᱭ ᱢᱮ᱾ ᱟᱥᱮᱠᱟᱢ ᱵᱚᱫᱱᱟᱢᱮᱜᱼᱟ, ᱱᱚᱣᱟ ᱨᱮᱭᱟᱜ ᱚᱨᱥᱚᱝ ᱟᱹᱰᱤ ᱥᱩᱨ ᱫᱤᱱ ᱨᱮ ᱵᱟᱡᱟᱣ ᱟᱢᱟ᱾ ᱵᱟᱲᱟᱭᱟᱢ ᱜᱩᱨᱩ ᱜᱚᱢᱠᱮᱭᱟᱜ ᱛᱟᱲ ᱛᱤᱱᱟᱹᱜ ᱢᱮᱱᱛᱮ? ᱵᱟᱢ ᱵᱟᱲᱟᱭᱟ, ᱩᱥᱟᱹᱨᱟ ᱜᱮᱢ ᱴᱷᱤᱠᱟᱹᱭᱟ ᱱᱟᱦᱟᱜ᱾ ᱩᱥᱟᱹᱨᱟ ᱜᱮᱢ ᱴᱷᱤᱠᱟᱹᱭᱟ᱾ ᱡᱟᱦᱟᱸ ᱛᱤᱱᱟᱹᱜ ᱜᱮ ᱟᱵᱚᱨᱮᱱ ᱥᱳᱥᱟᱞ ᱢᱤᱰᱤᱭᱟ ᱜᱤᱫᱽᱨᱟᱹ ᱠᱚ ᱢᱮᱱᱟᱜ ᱟᱠᱟᱫ ᱠᱚ, ᱥᱳᱥᱟᱞ ᱢᱤᱰᱤᱭᱟ ᱜᱤᱫᱽᱨᱟᱹ ᱠᱚ ᱢᱮᱱᱟᱜ ᱟᱠᱟᱫ, ᱩᱱᱠᱩ ᱯᱷᱳᱱ ᱠᱟᱛᱮ ᱦᱚᱞᱟ ᱟᱹᱭᱩᱵ ᱮᱢ ᱯᱷᱳᱱ ᱟᱠᱚ ᱠᱟᱱᱟ᱾ ᱵᱟᱞᱮ ᱵᱟᱲᱟᱭ ᱛᱮ, ᱩᱱᱠᱩ ᱱᱩᱠᱩᱢ ᱯᱷᱳᱱ ᱟᱠᱟᱫ ᱠᱚᱣᱟ, ᱦᱟᱹᱱᱤᱢ ᱯᱷᱳᱱᱟᱭ ᱠᱟᱱᱟ, ᱱᱟᱹᱦᱤᱢ ᱯᱷᱳᱱᱟᱭ ᱠᱟᱱᱟ, ᱱᱚᱣᱟ ᱠᱟᱛᱷᱟ ᱪᱮᱛᱟᱱ ᱨᱮᱢ ᱜᱟᱞᱢᱟᱨᱟᱣ ᱠᱟᱱᱟ ᱩᱱᱠᱩ ᱨᱤᱯᱳᱨᱴᱟᱨ ᱠᱚ ᱪᱮᱛᱟᱱ ᱨᱮ, ᱩᱱᱠᱩ ᱨᱤᱯᱳᱨᱴᱟᱨ ᱥᱟᱞᱟᱜ, ᱛᱟᱠᱤ ᱱᱚᱣᱟ ᱠᱟᱛᱷᱟ ᱛᱟᱢ ᱟᱞᱚ ᱠᱚ ᱥᱚᱫᱚᱨ ᱢᱟ, ᱚᱱᱠᱟ ᱞᱮᱠᱟᱢ ᱜᱟᱞᱢᱟᱨᱟᱣ ᱠᱟᱱᱟ᱾ ᱱᱚᱣᱟ ᱠᱚᱦᱚᱸ ᱞᱮ ᱵᱟᱲᱟᱭᱟ, ᱩᱱᱠᱩ ᱛᱩᱞᱩᱡ ᱦᱚᱸ ᱥᱟᱹᱜᱟᱹᱭ ᱢᱮᱱᱟᱜᱼᱟ, ᱩᱱᱠᱩ ᱠᱚ ᱞᱟᱹᱭᱮᱜᱼᱟ᱾ ᱪᱤᱠᱟᱹᱛᱮ ᱟᱢᱟᱜ ᱠᱟᱨᱱᱟᱢᱟ ᱡᱚᱛᱚ ᱠᱚ ᱵᱟᱲᱟᱭᱟ ᱜᱚᱢᱠᱮ, ᱫᱤᱥᱚᱢ ᱨᱮᱠᱚ ᱴᱷᱤᱠᱟᱹ ᱫᱟᱲᱮᱭᱟᱜ ᱠᱟᱱᱟ ᱚᱠᱚᱭ ᱠᱟᱹᱢᱤ ᱠᱟᱱᱟ, ᱚᱠᱚᱭ ᱵᱟᱭ ᱠᱟᱹᱢᱤ ᱠᱟᱱᱟ᱾ ᱟᱨ ᱟᱢ ᱦᱚᱸ ᱵᱷᱟᱹᱜᱤ ᱞᱮᱠᱟ ᱠᱚ ᱴᱷᱤᱠᱟᱹ ᱟᱠᱟᱫ ᱢᱮᱭᱟ, ᱛᱤᱱᱟᱹᱜ ᱮᱢ ᱪᱮᱫ ᱞᱮᱠᱟ ᱢᱮᱱᱛᱮ᱾ ᱟᱥᱮᱠᱟ ᱤᱞᱮᱠᱴᱮᱰ ᱠᱟᱛᱮ ᱟᱢ ᱦᱟᱸᱰᱮᱢ ᱪᱟᱞᱟᱣ ᱮᱱᱟ, ᱟᱥᱮᱠᱟ ᱛᱷᱨᱳ ᱛᱮ ᱟᱢᱮᱢ ᱪᱟᱞᱟᱣ ᱮᱱᱟ, ᱟᱥᱮᱠᱟ ᱨᱮ ᱟᱢ ᱚᱱᱩᱫᱟᱱ ᱛᱤᱱᱟᱹᱜ ᱮᱢ ᱮᱢ ᱟᱠᱟᱫ ᱪᱮ ᱟᱥᱮᱠᱟ ᱨᱮ ᱛᱤᱱᱟᱹᱜ ᱮᱢ ᱯᱨᱳᱜᱨᱟᱢ ᱟᱠᱟᱫ ᱞᱮ ᱟᱢ ᱥᱟᱦᱤᱛᱛᱚ ᱮᱠᱟᱰᱮᱢᱤ ᱨᱮ? ᱛᱤᱱᱟᱹᱜ ᱦᱚᱸ ᱵᱟᱢ ᱯᱨᱳᱜᱨᱟᱢ ᱟᱠᱟᱫ᱾ ᱟᱢ ᱥᱟᱶᱛᱮ ᱢᱮᱱᱟᱭ ᱢᱤᱫᱴᱟᱝ ᱯᱩᱴᱨᱩ ᱫᱷᱟᱨᱟᱭᱤᱡ ᱯᱟᱺᱰᱩ ᱵᱚᱦᱚᱜ ᱦᱟᱲᱟᱢ, ᱢᱩᱪᱤ ᱦᱟᱲᱟᱢ᱾ ᱩᱱᱤ ᱦᱚᱸ ᱚᱱᱠᱟ ᱜᱮ, ᱩᱱᱤ ᱦᱚᱸ ᱩᱱᱟᱹᱜ ᱜᱮ ᱵᱚᱠᱟ ᱦᱟᱭ᱾ ᱨᱤᱴᱟᱭᱟᱨ ᱨᱮᱱᱟᱜ ᱯᱮ ᱯᱨᱟᱭ ᱥᱚᱨᱠᱟᱨᱤ ᱪᱷᱩᱴᱤ ᱜᱤᱰᱤ ᱠᱟᱜ ᱯᱮᱭᱟ, ᱟᱯᱮᱭᱟᱜ ᱫᱚ ᱫᱚᱢ ᱵᱟᱹᱱᱩᱜ ᱟᱹᱱᱤᱡ ᱠᱟᱹᱢᱤ ᱨᱮ ᱵᱟᱯᱮ ᱠᱟᱹᱢᱤ ᱫᱟᱲᱮᱭᱟᱜᱼᱟ᱾ ᱵᱟᱠᱷᱟᱱ ᱢᱟ ᱪᱮᱞᱮᱧᱡᱽ ᱵᱤᱰᱟᱹᱣ ᱯᱮ, ᱟᱞᱮ ᱞᱮᱠᱟ ᱯᱮ ᱠᱟᱹᱢᱤ ᱫᱟᱲᱮᱭᱟᱜᱼᱟ ᱪᱮ? ᱠᱟᱹᱢᱤ ᱫᱟᱲᱮᱭᱟᱜᱼᱟ ᱪᱮ ᱯᱮ? ᱪᱮᱞᱮᱧᱡᱽ ᱵᱤᱰᱟᱹᱣ ᱯᱮ ᱢᱟ᱾ ᱚᱲᱟᱜ ᱨᱮᱭᱟᱜ ᱴᱟᱠᱟ ᱯᱩᱭᱥᱟᱹ ᱠᱷᱚᱨᱪᱚ ᱠᱟᱛᱮ ᱢᱤᱫ ᱚᱰᱚᱠ ᱨᱮ ᱟᱯᱮ ᱫᱟᱬᱟ ᱫᱟᱲᱮᱭᱟᱜᱼᱟ ᱪᱮ ᱯᱮ? ᱵᱟᱯᱮ ᱫᱟᱲᱮᱭᱟᱜᱼᱟ᱾ ᱩᱱᱤ ᱢᱩᱪᱤ ᱦᱚᱸ ᱛᱤᱱᱟᱹᱜ ᱮ ᱠᱷᱚᱨᱪᱚ ᱟᱠᱟᱫ ᱯᱩᱭᱥᱟᱹ ᱟᱡᱟᱜ ᱪᱟᱹᱠᱨᱤ ᱵᱮᱲᱟ ᱨᱮ ᱟᱥᱮᱠᱟ ᱞᱟᱹᱜᱤᱫ ᱛᱮ? ᱛᱤᱱᱟᱹᱜ ᱮ ᱠᱷᱚᱨᱪᱚ ᱟᱠᱟᱫ? ᱜᱚᱴᱟ ᱟᱥᱲᱟ ᱯᱮ ᱵᱚᱱᱫ ᱪᱟᱵᱟ ᱦᱚᱪᱚ ᱠᱮᱜᱼᱟ, ᱜᱚᱴᱟ ᱯᱟᱨᱜᱟᱱᱟ ᱯᱮ ᱡᱟᱹᱯᱤᱫ ᱪᱟᱵᱟ ᱦᱚᱪᱚ ᱞᱮᱫ ᱠᱚᱣᱟ, ᱡᱚᱛᱚ ᱵᱨᱟᱧᱪ ᱯᱮ ᱡᱟᱹᱯᱤᱫ ᱦᱚᱪᱚ ᱞᱮᱫ ᱠᱚᱣᱟ, 10-15 ᱵᱚᱪᱷᱚᱨ ᱟᱥᱮᱠᱟ ᱯᱮ ᱥᱤᱧ ᱦᱚᱪᱚ ᱠᱮᱜᱼᱟ, ᱰᱚᱠᱩᱢᱮᱱᱴᱥ ᱠᱚ ᱱᱤᱫᱤᱨ ᱠᱮᱜᱼᱟ, ᱥᱤᱡ ᱠᱮᱜᱼᱟ ᱠᱚ, ᱟᱞᱮ ᱢᱮᱡᱤᱥᱴᱨᱮᱴ ᱟᱹᱜᱩ ᱠᱟᱛᱮ ᱞᱮ ᱡᱷᱤᱡ ᱠᱟᱛᱮ ᱫᱚᱦᱲᱟ ᱞᱮ ᱪᱟᱹᱞᱩ ᱨᱩᱣᱟᱹᱲ ᱠᱟᱜᱼᱟ᱾ ᱡᱟᱦᱟᱸ ᱛᱤᱱᱟᱹᱜ ᱟᱯᱮ ᱯᱮ ᱜᱚᱡ ᱞᱮᱫ ᱫᱚ, ᱚᱱᱟ ᱟᱞᱮ ᱞᱮ ᱵᱮᱨᱮᱫ ᱨᱩᱣᱟᱹᱲ ᱠᱟᱜᱼᱟ᱾ ᱟᱨᱦᱚᱸ ᱱᱤᱛᱚᱜ ᱱᱟᱣᱟᱱᱟᱜ ᱟᱹᱰᱤ ᱜᱟᱱ ᱞᱮ ᱵᱮᱨᱮᱫ ᱟᱠᱟᱜᱼᱟ᱾ ᱚᱱᱟ ᱠᱚᱢᱟ ᱵᱟᱭ ᱵᱟᱲᱟᱭ ᱥᱟᱱᱟᱭᱮᱫ ᱢᱮᱭᱟ, ᱚᱱᱟ ᱵᱟᱢ ᱢᱮᱢᱮᱱ ᱠᱟᱱᱟ᱾ ᱚᱱᱟ ᱦᱤᱥᱟᱹᱵ, ᱚᱱᱟ ᱛᱤᱱᱟᱹᱜ ᱫᱟᱥᱤᱧ ᱵᱟᱲᱟᱭᱟ, ᱛᱤᱱᱟᱹᱜ ᱟᱥᱲᱟ ᱵᱮᱨᱮᱫ ᱨᱩᱣᱟᱹᱲ ᱮᱱᱟ ᱢᱮᱱᱛᱮ, ᱛᱤᱱᱟᱹᱜ ᱱᱟᱣᱟᱱᱟᱜ ᱯᱮ ᱵᱮᱨᱮᱫ ᱠᱮᱜᱼᱟ ᱢᱮᱱᱛᱮ, ᱢᱟᱨᱮᱱᱟᱜ ᱛᱤᱱᱟᱹᱜ ᱯᱮ ᱡᱤᱣᱤᱫ ᱨᱩᱣᱟᱹᱲ ᱠᱮᱜᱼᱟ ᱢᱮᱱᱛᱮ, ᱚᱱᱟ ᱢᱟ ᱩᱠᱩᱨ ᱵᱟᱢ ᱠᱚᱠᱚᱭ ᱠᱟᱱᱟ᱾ ᱦᱤᱥᱟᱹᱵ ᱮᱢ ᱠᱚᱠᱚᱭ ᱠᱟᱱᱟ, ᱴᱟᱴᱠᱟ ᱴᱟᱠᱟ, ᱢᱚᱱᱤ ᱢᱟᱭᱤᱱᱰᱮᱰ ᱠᱟᱹᱦᱤ ᱠᱟᱨ, ᱯᱩᱭᱥᱟᱹ ᱞᱚᱵᱷᱤ, ᱥᱚᱛᱛᱟ ᱞᱚᱵᱷᱤ᱾ ᱚᱱᱟ ᱠᱚᱠᱚᱭ ᱢᱮ, ᱛᱤᱱᱟᱹᱜ ᱵᱨᱟᱧᱪ ᱯᱮ ᱵᱮᱨᱮᱫ ᱨᱩᱣᱟᱹᱲ ᱠᱮᱜᱼᱟ, ᱛᱤᱱᱟᱹᱜ ᱟᱥᱲᱟ ᱯᱮ ᱵᱮᱨᱮᱫ ᱨᱩᱣᱟᱹᱲ ᱠᱮᱜᱼᱟ, ᱟᱨᱦᱚᱸ ᱚᱠᱟ ᱠᱚᱨᱮ ᱵᱮᱨᱮᱫ ᱦᱩᱭᱩᱜᱼᱟ, ᱫᱮᱞᱟ ᱵᱚᱱ ᱪᱟᱞᱟᱜᱼᱟ, ᱟᱥᱲᱟ ᱵᱚᱱ ᱵᱮᱨᱮᱫᱟ᱾ ᱪᱮ ᱟᱥᱲᱟ ᱵᱮᱨᱮᱫ ᱠᱚᱨᱮ, ᱵᱨᱟᱧᱪ ᱵᱮᱨᱮᱫ ᱠᱚᱨᱮ, ᱢᱟᱹᱡᱷᱤ ᱯᱟᱨᱜᱟᱱᱟ ᱪᱮᱸᱜᱷᱟ ᱠᱚᱨᱮ ᱚᱠᱟ ᱠᱚᱨᱮ ᱯᱮ ᱮᱴᱠᱮᱴᱚᱬᱮᱜ ᱠᱟᱱᱟ, ᱫᱮᱞᱟ ᱥᱮ ᱵᱚᱱ ᱥᱮᱱᱚᱜᱼᱟ, ᱫᱮᱞᱟᱧ ᱜᱚᱲᱚ ᱟᱯᱮᱭᱟ, ᱪᱮᱫ ᱞᱮᱠᱟᱱ ᱜᱚᱲᱚ ᱯᱮ ᱫᱚᱨᱠᱟᱨᱚᱜ ᱠᱟᱱᱟ? ᱢᱤᱫ ᱫᱷᱟᱣ ᱠᱟᱛᱮᱢ ᱢᱮᱱ ᱵᱤᱰᱟᱹᱣ ᱟᱠᱟᱫ ᱱᱚᱣᱟ ᱠᱟᱛᱷᱟ? ᱵᱟᱢ ᱢᱮᱱ ᱟᱠᱟᱫᱼᱟ᱾